ᱡᱚᱦᱟᱨ, ᱟᱥᱟᱢ ᱯᱷᱳᱠᱟᱥ ᱪᱮᱱᱮᱞ ᱨᱮᱱ ᱟᱨ ᱴᱨᱟᱭᱤᱵᱽ ᱴᱤᱵᱷᱤ ᱪᱮᱱᱮᱞ ᱨᱮᱱ ᱜᱚᱢᱠᱮ ᱠᱚ, ᱡᱟᱦᱟᱸ ᱥᱟᱹᱜᱩᱱ ᱵᱟᱹᱭᱥᱤ ᱵᱚᱦᱚᱜ ᱵᱟᱹᱭᱥᱤ ᱥᱮᱫ ᱠᱷᱚᱱ ᱥᱟᱱᱟᱢ ᱠᱚ ᱡᱚᱦᱟᱨ᱾ ᱛᱮᱦᱮᱧ ᱱᱚᱣᱟ ᱯᱨᱮᱥ ᱢᱤᱴ ᱥᱮᱫ ᱞᱮᱠᱟᱛᱮ ᱟᱵᱚᱨᱮᱱ ᱨᱟᱭᱚᱛ ᱠᱚ ᱥᱮ ᱢᱚᱬᱮ ᱢᱩᱠᱷᱤᱭᱟᱹ ᱠᱚ ᱵᱟᱰᱟᱭ ᱦᱚᱪᱚᱭᱮᱫ ᱠᱚᱣᱟ ᱡᱮ ᱫᱟᱨᱟᱠᱟᱱ 14 ᱡᱟᱱᱩᱣᱟᱨᱤ ᱠᱷᱚᱱ 19 ᱡᱟᱱᱩᱣᱟᱨᱤ ᱚᱠᱟ ᱢᱟᱨᱟᱝ ᱫᱟᱹᱭ ᱯᱚᱨᱚᱵᱽ ᱢᱮᱱᱟᱜ ᱛᱟᱵᱚᱱ, ᱟᱥᱚᱜ ᱠᱟᱹᱱᱟᱹᱧ ᱜᱚᱴᱟ ᱴᱟᱺᱰᱤ, ᱜᱚᱴᱟ ᱟᱹᱛᱩ ᱟᱹᱛᱩ ᱜᱮ ᱢᱤᱫ ᱫᱚᱢ ᱛᱮᱵᱚᱱ ᱯᱚᱨᱚᱵᱽ ᱯᱚᱨᱵᱷᱟᱥᱚᱜ᱾ ᱟᱥᱟᱢ ᱯᱚᱱᱚᱛ ᱨᱮᱭᱟᱜ ᱢᱤᱫ ᱟᱭᱰᱮᱱᱴᱤᱴᱤ ᱠᱨᱟᱭᱥᱤᱥ ᱢᱤᱫ ᱚᱠᱛᱮ ᱦᱩᱭ ᱞᱮᱱᱟ᱾ ᱚᱱᱟ ᱥᱮᱫ ᱞᱮᱠᱟᱛᱮ ᱛᱮᱦᱮᱧ ᱢᱤᱫᱴᱮᱡ ᱦᱚᱸ ᱟᱵᱚ ᱫᱤᱱ ᱱᱮᱰᱟ ᱛᱟᱹᱨᱤᱠᱷ ᱠᱚ ᱵᱟᱵᱚᱱ ᱧᱟᱢ ᱠᱟᱜᱼᱟ᱾ ᱚᱠᱟ ᱫᱚ 14 ᱡᱟᱱᱩᱣᱟᱨᱤ ᱛᱮᱦᱮᱧ ᱢᱟᱜᱽ ᱵᱤᱦᱩ ᱦᱚᱲ ᱠᱚ ᱨᱚᱲᱮᱫ ᱠᱟᱱ, ᱱᱚᱣᱟ ᱫᱤᱱ ᱫᱚ ᱤᱧ ᱫᱚ ᱱᱚᱝᱠᱟ ᱞᱮᱠᱟ ᱜᱤᱧ ᱢᱮᱱ ᱠᱮᱭᱟ᱾ ᱟᱵᱚᱣᱟᱜ ᱦᱚᱸ ᱥᱩᱠᱤᱭᱟ ᱢᱤᱫᱴᱮᱡ ᱰᱮᱴ ᱦᱚᱭᱛᱳ ᱠᱷᱚᱡᱚᱜ ᱠᱷᱟᱡ ᱵᱚᱱ, ᱚᱱᱠᱟᱱᱟᱜ ᱛᱟᱹᱨᱤᱠᱷ ᱠᱚ ᱱᱮᱰᱟ ᱜᱚᱸᱰᱟ ᱠᱚ ᱡᱟᱹᱨᱩᱲᱟ᱾ ᱟᱨ ᱚᱱᱟ ᱫᱚ ᱥᱚᱨᱠᱟᱨ ᱫᱟᱹᱵᱤ ᱥᱟᱠᱟᱢ ᱠᱚ ᱦᱚᱭᱛᱳ ᱱᱤᱛ ᱮᱢ ᱟᱹᱜᱩ ᱠᱟᱣᱫᱮᱭᱟ᱾ ᱟᱫᱚ ᱚᱱᱟ ᱥᱟᱶᱛᱮ ᱱᱤᱭᱟᱹ ᱦᱚᱸᱧ ᱢᱮᱱ ᱠᱮᱭᱟ, ᱟᱵᱚ ᱛᱟᱞᱟᱨᱮ ᱥᱟᱱᱛᱟᱞ ᱠᱚ ᱵᱟᱵᱚᱱ ᱡᱩᱢᱤᱫ ᱞᱟᱦᱟᱣ ᱠᱟᱱᱟ᱾ ᱡᱟᱦᱮᱨ ᱥᱟᱹᱜᱩᱱ ᱵᱟᱹᱭᱥᱤ ᱫᱚ ᱦᱚᱲ ᱠᱚ ᱡᱩᱢᱤᱫᱮᱫ ᱠᱚᱣᱟ᱾ ᱟᱨ ᱚᱱᱟ ᱥᱮᱫ ᱞᱮᱠᱟ ᱛᱮᱜᱮ ᱟᱵᱚᱣᱟᱜ ᱯᱚᱨᱚᱵᱽ ᱯᱚᱨᱵᱷᱟᱥ ᱪᱮᱫ ᱠᱚ ᱢᱮᱱᱟᱜ ᱛᱟᱵᱚᱱᱟ, ᱡᱮᱢᱚᱱ ᱦᱚᱞᱤᱰᱮ ᱥᱮ ᱪᱷᱩᱴᱤ ᱢᱮᱱᱛᱮ ᱟᱵᱚ ᱵᱚᱱ ᱧᱟᱢ, ᱮᱱᱛᱮᱫ ᱟᱵᱚ ᱠᱚᱨᱮᱱ ᱦᱚᱸ ᱟᱹᱰᱤ ᱟᱭᱢᱟ ᱱᱚᱠᱨᱤ ᱪᱟᱹᱠᱨᱤ ᱨᱮᱱ ᱦᱚᱲ ᱢᱮᱱᱟᱜ ᱠᱚᱣᱟ᱾ ᱡᱮᱨᱚᱠᱚᱢᱤᱧ ᱢᱮᱱ ᱠᱮᱭᱟ, ᱩᱢ ᱢᱟᱦᱟ ᱥᱮ ᱫᱟᱠᱟᱭ ᱢᱟᱦᱟ, ᱵᱚᱸᱜᱟᱭ ᱢᱟᱦᱟ, ᱠᱷᱩᱱᱴᱟᱹᱣ ᱢᱟᱦᱟ ᱵᱚᱱ ᱢᱮᱱᱟ, ᱱᱚᱣᱟ ᱠᱚ ᱫᱤᱱ ᱫᱚ ᱟᱵᱚᱣᱟᱜ ᱥᱟᱱᱛᱟᱞ ᱠᱚᱣᱟᱜ ᱯᱚᱨᱚᱵᱽ ᱯᱚᱨᱵᱷᱟᱥ ᱨᱮ ᱢᱮᱱ ᱫᱤᱱ ᱠᱟᱱᱟ᱾ ᱛᱚ ᱤᱱᱟᱹ ᱯᱮ ᱫᱤᱱ ᱜᱮ ᱦᱚᱭᱛᱳ ᱜᱟᱨᱡᱮᱱ ᱠᱟᱱᱟᱭ ᱢᱮᱱᱠᱷᱟᱱ ᱵᱟᱭ ᱛᱟᱦᱮᱱᱟ, ᱛᱚ ᱚᱠᱚᱭ ᱟᱜᱟ ᱯᱩᱡᱟᱹᱭᱟ? ᱛᱚ ᱚᱱᱟ ᱦᱤᱥᱟᱹᱵ ᱛᱮ ᱡᱟᱦᱮᱨ ᱥᱟᱹᱜᱩᱱ ᱵᱟᱹᱭᱥᱤ ᱡᱮ ᱚᱠᱟ ᱵᱤᱦᱩ ᱫᱚ ᱯᱮ ᱫᱤᱱ ᱵᱚᱱᱫᱷᱚ ᱛᱟᱦᱮᱱ ᱠᱟᱱᱟ, ᱚᱱᱟ ᱵᱚᱱᱫᱷᱚ ᱨᱮ ᱛᱮᱦᱮᱧ ᱮ ᱥᱟᱹᱢᱤᱞ ᱦᱟᱛᱟᱲ ᱠᱟᱜᱼᱟ᱾ ᱟᱨ ᱱᱤᱛᱚᱜ ᱦᱚᱸ ᱜᱚᱴᱟ ᱵᱷᱟᱨᱚᱛ ᱨᱮ ᱟᱵᱚᱨᱮᱱ ᱦᱚᱲ ᱢᱤᱫ ᱫᱤᱱ ᱛᱮ ᱯᱚᱨᱚᱵᱽ ᱯᱚᱨᱵᱷᱟᱥ ᱫᱚ ᱵᱟᱠᱚ ᱦᱩᱭ ᱠᱟᱱᱟ᱾ ᱛᱚ ᱱᱤᱛᱚᱜ ᱟᱭᱢᱟ ᱦᱚᱲᱟᱜ ᱟᱭᱢᱟ ᱨᱚᱠᱚᱢ ᱚᱯᱤᱱᱤᱭᱚᱱ, ᱢᱮᱱᱠᱷᱟᱱ ᱤᱧ ᱫᱚ ᱟᱥᱟᱢ ᱯᱚᱱᱚᱛ ᱨᱮᱭᱟᱜ ᱠᱟᱛᱷᱟᱧ ᱢᱮᱱᱮᱫ ᱠᱟᱱᱟ᱾ ᱱᱚᱰᱮ ᱫᱚ ᱦᱚᱭᱛᱳ ᱡᱟᱦᱟᱸᱭ ᱠᱚᱣᱟᱜ ᱠᱟᱛᱷᱟ ᱠᱚ ᱵᱟᱝ ᱟᱸᱰᱤᱡ ᱠᱟᱛᱮ ᱢᱤᱫ ᱛᱮᱵᱚᱱ ᱪᱟᱞᱟᱜᱼᱟ᱾ ᱠᱟᱨᱚᱱ ᱛᱤᱦᱤᱧ ᱢᱤᱫ ᱵᱷᱤᱡᱚᱱ ᱰᱚᱠᱩᱢᱮᱱᱴ ᱨᱮᱭᱟᱜ ᱠᱟᱛᱷᱟᱧ ᱢᱮᱱ ᱠᱮᱭᱟ᱾ ᱪᱟᱞᱟᱣᱮᱱ 30 ᱛᱟᱹᱨᱤᱠᱷ ᱚᱠᱟ ᱵᱷᱤᱡᱚᱱ ᱰᱚᱠᱩᱢᱮᱱᱴ ᱵᱤᱴᱤᱥᱤ ᱥᱚᱨᱠᱟᱨ ᱟᱵᱚᱣᱟᱜ ᱚᱞ ᱥᱚᱫᱚᱨ ᱠᱮᱫ ᱛᱟᱵᱚᱱ, ᱦᱚᱭᱛᱳ ᱚᱵᱚᱥᱥᱚ ᱚᱞ ᱫᱚ ᱟᱵᱚ ᱥᱟᱝᱜᱚᱴᱷᱚᱱᱤᱠ ᱨᱮᱱ ᱛᱤᱱᱟᱹᱜ ᱢᱮᱱᱟᱜ ᱵᱚᱱᱟ, 8-10ᱴᱤ ᱥᱟᱱᱛᱟᱞ ᱠᱚᱢᱤᱭᱩᱱᱤᱴᱤ ᱨᱮᱱ ᱥᱟᱶᱛᱟ, ᱡᱚᱛᱚ ᱦᱚᱲᱟᱜ ᱫᱩᱲᱩᱵ ᱠᱟᱛᱮ ᱜᱮ ᱟᱵᱚᱣᱟᱜ ᱡᱟᱱᱟᱢ ᱠᱷᱚᱱ ᱢᱨᱤᱛᱛᱩ ᱫᱷᱟᱹᱵᱤᱡ ᱨᱮᱭᱟᱜ, ᱜᱚᱡ ᱫᱷᱟᱹᱵᱤᱡ ᱨᱮᱭᱟᱜ ᱚᱠᱟ ᱠᱚ ᱱᱤᱭᱚᱢ ᱠᱟᱹᱱᱩᱱ ᱠᱚ ᱥᱮ ᱯᱚᱨᱚᱵᱽ ᱯᱚᱨᱵᱷᱟᱥ ᱠᱚ ᱢᱮᱱᱟᱜ ᱠᱚᱣᱟ, ᱪᱮᱫ ᱠᱚᱫᱚ ᱟᱵᱚᱣᱟᱜ ᱱᱤᱛᱚᱜ ᱢᱮᱱᱟᱜᱼᱟ ᱟᱨ ᱪᱮᱫ ᱠᱚᱫᱚ ᱵᱟᱹᱱᱩᱜᱼᱟ, ᱟᱹᱰᱤ ᱢᱚᱡᱽ ᱯᱨᱚᱥᱱᱚ ᱠᱚ ᱫᱚᱦᱚ ᱟᱠᱟᱫᱟ᱾ ᱟᱨ ᱪᱮᱫ ᱠᱚᱫᱚ ᱟᱨ ᱡᱤᱟᱭ ᱴᱮᱜᱽ ᱨᱮᱭᱟᱜ ᱡᱟᱹᱨᱩᱲ ᱢᱮᱱᱟᱜᱼᱟ, ᱡᱮᱨᱚᱠᱚᱢ ᱛᱮᱦᱮᱧ ᱤᱧ ᱢᱮᱱ ᱠᱮᱭᱟ, ᱟᱵᱚᱣᱟᱜ ᱡᱮ ᱱᱮᱯᱟᱞ ᱠᱚᱣᱟᱜ ᱫᱚ ᱠᱷᱩᱠᱲᱤ ᱠᱟᱱ ᱛᱟᱠᱚᱣᱟ ᱥᱟᱢᱟᱡᱤᱠ ᱨᱮ, ᱴᱷᱤᱠ ᱚᱱᱠᱟ ᱜᱮ ᱯᱟᱧᱡᱟᱵᱽ ᱠᱚᱣᱟᱜ ᱦᱚᱸ ᱪᱷᱩᱨᱤ ᱥᱮ ᱪᱮᱫ ᱪᱚᱝ ᱢᱮᱱᱟᱜ ᱛᱟᱠᱚᱣᱟ᱾ ᱴᱷᱤᱠ ᱚᱱᱠᱟ ᱜᱮ ᱚᱠᱚᱭ ᱠᱚᱢᱤᱭᱩᱱᱤᱴᱤ ᱪᱚᱝ ᱛᱟᱨᱣᱟᱲᱤ ᱠᱚᱪᱚᱝ ᱢᱮᱱᱟᱜ ᱠᱚ ᱛᱟᱠᱚᱣᱟ᱾ ᱛᱚ ᱤᱧ ᱚᱱᱠᱟ ᱜᱮ ᱡᱷᱟᱨᱥᱩᱜᱩᱲᱟ ᱵᱟᱹᱭᱥᱤ ᱠᱚ ᱯᱟᱹᱦᱤᱞ ᱵᱟᱨ ᱱᱤᱭᱟᱹ ᱵᱟᱨ ᱵᱷᱤᱡᱚᱱ ᱰᱚᱠᱩᱢᱮᱱᱴ ᱨᱮ GI ᱴᱮᱜᱚᱜ ᱞᱟᱹᱜᱤᱫ ᱛᱮ ᱟᱜ ᱟᱨ ᱥᱟᱨ ᱠᱟᱛᱷᱟ ᱚᱞ ᱨᱟᱠᱟᱵ ᱟᱠᱟᱫᱟ᱾ ᱠᱟᱨᱚᱱ ᱟᱵᱚ ᱡᱚᱠᱷᱚᱱ ᱵᱚᱱ ᱡᱟᱱᱟᱢ ᱞᱮᱱ ᱠᱷᱟᱡ ᱜᱮ ᱟᱜ ᱥᱟᱨ ᱫᱚ ᱫᱚᱨᱠᱟᱨ ᱢᱮᱱᱟᱜᱼᱟ᱾ ᱫᱟᱹᱵᱤ ᱥᱟᱠᱟᱢ ᱛᱮᱦᱮᱧ ᱱᱚᱣᱟ ᱚᱱᱟ ᱯᱨᱚᱥᱱᱚ ᱥᱮᱫ ᱞᱮᱠᱟᱛᱮ ᱚᱞ ᱨᱟᱠᱟᱵ ᱟᱠᱟᱱᱟ᱾ ᱛᱚ ᱟᱥᱚᱜ ᱠᱟᱹᱱᱟᱹᱧ ᱱᱚᱜᱼᱚᱭ ᱚᱠᱟ BTC ᱥᱚᱨᱠᱟᱨ ᱢᱤᱫ ᱯᱚᱫᱚᱠᱷᱮᱯ, ᱯᱨᱚᱥᱚᱝᱥᱚᱱᱤᱭᱚ ᱯᱚᱫᱚᱠᱷᱮᱯ ᱢᱮᱱ ᱜᱟᱱᱚᱜᱼᱟ᱾ ᱛᱚ ᱥᱟᱨᱦᱟᱣ ᱮᱢᱟᱭ ᱡᱟᱹᱨᱩᱲᱟ ᱡᱮ ᱱᱚᱰᱮ ᱛᱤᱱᱟᱹᱜ ᱡᱚᱱᱚᱜᱳᱥᱴᱤ ᱠᱚᱣᱟᱜ ᱱᱤᱡᱮᱨ ᱱᱤᱡᱮᱨᱟᱜ ᱢᱤᱫᱴᱮᱡ ᱟᱠᱚᱣᱟᱜ ᱵᱷᱤᱡᱚᱱ ᱰᱚᱠᱩᱢᱮᱱᱴ ᱯᱨᱚᱥᱛᱩᱛ ᱠᱟᱛᱮ ᱥᱟᱹᱢᱤᱞ ᱮᱱ, ᱚᱱᱟ ᱫᱚ ᱯᱩᱨᱵᱚ ᱯᱩᱨᱩᱥ ᱨᱮ ᱞᱟᱹᱜᱤᱫ ᱛᱮ ᱟᱵᱚᱣᱟᱜ ᱢᱤᱫᱴᱮᱡ ᱟᱭᱰᱮᱱᱴᱤᱴᱤ ᱟᱹᱰᱤ ᱢᱟᱨᱟᱝ ᱢᱤᱫᱴᱮᱱ ᱨᱚᱠᱠᱷᱟ ᱠᱚᱵᱚᱥ ᱢᱮᱱ ᱞᱮᱠᱷᱟᱡ ᱜᱟᱱᱚᱜᱼᱟ᱾ ᱛᱚ ᱚᱱᱟ ᱥᱟᱶ ᱥᱟᱶᱛᱮ ᱛᱮᱦᱮᱧ ᱟᱵᱚ ᱥᱟᱢᱟᱡᱤᱠ ᱨᱮ ᱦᱚᱭᱛᱳ ᱥᱟᱱᱛᱟᱞ ᱠᱚᱣᱟᱜ ᱚᱠᱟ ᱱᱟᱜᱟᱢ ᱢᱮᱱᱟᱜ, ᱚᱱᱟ ᱱᱟᱜᱟᱢ ᱠᱚᱦᱚᱸ ᱵᱤᱱᱟᱹ ᱥᱴᱟᱰᱤ ᱛᱮ ᱵᱤᱵᱷᱤᱱᱱᱚ ᱠᱟᱛᱷᱟ ᱦᱚᱲ ᱠᱚ ᱢᱚᱛᱟᱢᱚᱛᱮᱫ ᱠᱟᱱᱟ᱾ ᱱᱮᱦᱚᱨᱤᱧ ᱫᱚᱦᱚᱭᱮᱫ ᱠᱟᱹᱱᱟᱹᱧ, ᱚᱠᱟ ᱠᱚ ᱱᱤᱛᱚᱜ ᱥᱳᱥᱟᱞ ᱢᱤᱰᱤᱭᱟ ᱨᱮ ᱵᱤᱛᱚᱨᱠᱚ ᱠᱚ ᱢᱤᱫ ᱪᱟᱞᱟᱜ ᱠᱟᱱ, ᱱᱚᱣᱟ ᱵᱤᱛᱚᱨᱠᱚ ᱡᱷᱟᱨᱥᱩᱜᱩᱲᱟ ᱵᱟᱹᱭᱥᱤ ᱩᱫᱽᱫᱳᱠᱛᱟᱭ ᱦᱟᱛᱟᱣᱟ ᱡᱮ ᱦᱮᱸ, ᱱᱮᱰᱟ ᱥᱮ ᱟᱠᱷᱲᱟ ᱦᱚᱭᱛᱳ ᱥᱚᱨᱦᱟᱭ ᱟᱛᱟᱝ ᱫᱟᱨᱟᱢ, ᱚᱱᱠᱟᱱᱟᱜ ᱢᱤᱫ ᱵᱟᱨ ᱵᱤᱛᱚᱨᱠᱚ ᱠᱚ ᱦᱮᱡ ᱟᱠᱟᱱᱟ᱾ ᱤᱧ ᱱᱮᱦᱚᱨᱤᱧ ᱫᱚᱦᱚᱭᱮᱫ ᱠᱟᱱᱟ, ᱤᱧ ᱚᱠᱚᱭ ᱦᱚᱸ ᱠᱚᱱᱴᱨᱳᱵᱷᱟᱨᱥᱤ ᱨᱮ ᱵᱟᱝ ᱟᱹᱜᱩ ᱥᱟᱱᱟᱭᱮᱫᱤᱧ ᱠᱟᱱᱟ, ᱵᱟᱝ ᱢᱮᱢᱮᱱ ᱥᱟᱱᱟᱭᱮᱫᱤᱧ ᱠᱟᱱᱟ᱾ ᱵᱤᱥᱮᱥ ᱠᱟᱭᱛᱮ ᱱᱚᱣᱟᱧ ᱢᱮᱱ ᱠᱤᱭᱟᱹᱧ ᱡᱮ ᱥᱚᱝᱵᱤᱫᱷᱟᱱ ᱨᱮᱭᱟᱜ ᱠᱟᱛᱷᱟ ᱡᱮᱨᱚᱠᱚᱢ ᱟᱨᱴᱤᱠᱮᱞ ᱵᱟᱢ ᱵᱟᱰᱟᱭᱟ, ᱟᱹᱣᱲᱤ ᱯᱩᱛᱷᱤᱢ ᱨᱚᱲᱟ, ᱡᱟᱦᱟᱱ ᱟᱢ ᱫᱟᱹᱵᱤ ᱫᱟᱨ ᱠᱟᱛᱮ ᱡᱟᱦᱟᱱ ᱵᱟᱢ ᱧᱟᱢᱟ᱾ ᱴᱷᱤᱠ ᱚᱱᱠᱟ ᱜᱮ ᱟᱵᱚᱣᱟᱜ ᱱᱟᱜᱟᱢ ᱚᱠᱟ ᱠᱟᱱᱟ, ᱚᱱᱟ ᱱᱟᱜᱟᱢ ᱫᱚ ᱟᱵᱚ A to Z ᱟᱵᱚ ᱵᱟᱰᱟᱭ ᱜᱮ ᱡᱟᱹᱨᱩᱲ ᱛᱟᱵᱚᱱᱟ᱾ ᱱᱤᱛᱚᱜ ᱤᱧᱟᱹᱜ ᱧᱮᱞ ᱨᱮ ᱥᱟᱱᱛᱷᱟᱞ ᱠᱚᱫᱚ ᱮᱴᱟᱜ ᱡᱟᱹᱛ ᱠᱚ ᱪᱟᱞᱟᱣ ᱵᱮᱱᱟᱣᱮᱫ ᱵᱚᱱᱟ, ᱱᱚᱣᱟ ᱠᱟᱛᱷᱟ ᱟᱵᱚ ᱢᱮᱱᱟᱜᱼᱟ, ᱢᱮᱱᱠᱷᱟᱱ ᱟᱵᱚ ᱥᱮᱞᱯᱷ ᱠᱚᱱᱯᱷᱤᱰᱮᱱᱥ ᱱᱤᱛ ᱦᱚᱸ ᱵᱟᱹᱱᱩᱜ ᱛᱟᱵᱚᱱᱟ᱾ ᱛᱚ ᱤᱧᱤᱧ ᱢᱮᱱᱮᱫ ᱠᱟᱱᱟ, ᱟᱵᱚ ᱛᱟᱞᱟᱨᱮ ᱟᱵᱚ ᱟᱛᱢᱚ ᱵᱤᱥᱥᱟᱥ ᱟᱵᱚ ᱜᱮ ᱦᱩᱭᱩᱜ ᱡᱟᱹᱨᱩᱲᱟ᱾ ᱟᱨ ᱱᱚᱣᱟ ᱞᱮᱠᱟᱛᱮᱧ ᱢᱮᱱ ᱠᱮᱭᱟ, ᱛᱮᱦᱮᱧ ᱢᱤᱫ ᱵᱟᱨ ᱟᱵᱚᱣᱟᱜ ᱢᱤᱫᱴᱮᱡ ᱯᱚᱨᱚᱢᱯᱚᱨᱟ, ᱨᱤᱛᱤ ᱨᱮᱣᱟᱡᱽ ᱠᱚ ᱵᱤᱱᱚᱥᱴᱚᱭ ᱞᱟᱹᱜᱤᱫ ᱛᱮ ᱟᱹᱰᱤ ᱟᱭᱢᱟ ᱨᱚᱠᱚᱢ ᱠᱚ ᱟᱵᱚ ᱠᱚ ᱮᱢ ᱠᱟᱣᱟᱫ ᱵᱚᱱᱟ᱾ ᱡᱮᱨᱚᱠᱚᱢ ᱤᱧ ᱢᱮᱱ ᱠᱮᱭᱟ, ᱢᱤᱫ ᱚᱠᱛᱮ ᱨᱮ ᱥᱟᱱᱛᱷᱟᱞ ᱠᱚ ᱛᱩᱨᱥᱤ ᱯᱤᱸᱰᱟᱹ ᱨᱮ ᱡᱷᱟᱹᱱᱰᱤ ᱠᱚ ᱵᱤᱫ ᱦᱚᱪᱚᱭᱮᱫ ᱠᱚ ᱛᱟᱦᱮᱱᱟ᱾ ᱱᱚᱣᱟ ᱫᱚ ᱥᱟᱱᱛᱟᱞ ᱠᱚᱣᱟᱜ ᱫᱚ ᱵᱟᱝ ᱠᱟᱱᱟ᱾ ᱟᱫᱚ ᱥᱟᱹᱨᱤᱭᱟᱜ ᱠᱟᱛᱷᱟ ᱨᱚᱲ ᱞᱮᱠᱷᱟᱱ ᱦᱚᱲ ᱠᱚ ᱦᱟᱹᱥᱩᱜᱼᱟ, ᱢᱮᱱᱠᱷᱟᱱ ᱟᱡ ᱱᱟᱜᱟᱢ ᱜᱮ ᱵᱟᱭ ᱵᱟᱰᱟᱭᱟ᱾ ᱟᱨ ᱚᱱᱟ ᱥᱮᱫ ᱞᱮᱠᱟᱛᱮ ᱛᱮᱦᱮᱧ ᱟᱡ ᱵᱟᱭ ᱪᱟᱞᱟᱣ ᱟᱠᱟᱱᱟ᱾ ᱛᱚ ᱚᱱᱟ ᱤᱭᱟᱹᱛᱮ ᱤᱧ ᱫᱚ ᱱᱚᱣᱟ ᱠᱟᱛᱷᱟᱧ ᱢᱮᱱᱮᱫ ᱠᱟᱱᱟ, ᱡᱟᱦᱟᱸᱭ ᱜᱮ ᱟᱵᱚᱣᱟᱜ ᱱᱟᱜᱟᱢ ᱠᱚ ᱵᱟᱵᱚᱱ ᱥᱯᱚᱥᱴᱚ ᱫᱷᱟᱹᱵᱤᱡ ᱟᱹᱛᱷᱟᱹᱣᱲᱤ ᱚᱯᱤᱱᱤᱭᱚᱱ ᱠᱚ ᱮᱢ ᱠᱟᱛᱮ ᱡᱟᱦᱟᱱ ᱞᱟᱵᱷ ᱫᱚ ᱵᱟᱹᱱᱩᱜᱼᱟ᱾ ᱱᱤᱡᱮᱨ ᱠᱟᱥᱴ ᱠᱚᱢᱤᱭᱩᱱᱤᱴᱤ ᱵᱷᱤᱛᱨᱤ ᱨᱮ ᱡᱟᱹᱨᱩᱲ ᱠᱷᱟᱱ ᱡᱟᱦᱮᱨ ᱥᱟᱹᱜᱩᱱ ᱵᱟᱹᱭᱥᱤ ᱚᱠᱟᱭ ᱢᱮᱱᱮᱫ ᱠᱟᱱ ᱢᱤᱫᱴᱮᱡ ᱴᱚᱠ ᱛᱮ ᱦᱩᱭ ᱦᱚᱪᱚᱭᱟ, ᱫᱩᱯᱲᱩᱵ ᱵᱚᱱ, ᱥᱚᱝᱥᱳᱫᱷᱚᱱ ᱟᱵᱚᱱ, ᱚᱠᱟᱴᱟᱜ ᱥᱟᱹᱨᱤ ᱚᱠᱟ ᱵᱟᱝ᱾ ᱠᱟᱨᱚᱱ ᱛᱤᱦᱤᱧ ᱛᱟᱞᱟᱨᱮ, ᱟᱵᱚ ᱛᱟᱞᱟᱨᱮ ᱟᱹᱰᱤ ᱰᱷᱮᱨ ᱡᱤᱱᱤᱥ ᱜᱮ ᱦᱚᱭᱛᱳ ᱥᱮᱨᱮᱧ ᱛᱮ, ᱜᱟᱢ ᱛᱮ, ᱠᱩᱫᱩᱢ ᱛᱮ ᱦᱮᱡ ᱟᱠᱟᱱᱟ᱾ ᱚᱱᱟ ᱱᱟᱜᱟᱢ ᱪᱮᱫ ᱞᱮᱠᱟᱛᱤᱧ ᱢᱮᱱᱮᱫ ᱠᱟᱱᱟ? ᱟᱫᱚ ᱚᱱᱟ ᱦᱚᱸ ᱮᱠᱮᱱ ᱢᱤᱫ ᱦᱚᱲᱟᱜ ᱠᱚᱢᱮᱱᱴ ᱫᱚ ᱵᱟᱝ ᱠᱟᱱᱟ, ᱡᱚᱛᱚ ᱦᱚᱲᱟᱜ ᱥᱚᱞᱦᱟ ᱥᱚᱯᱚᱦᱚᱫ ᱠᱷᱟᱱ ᱟᱵᱚᱨᱮᱱ ᱜᱩᱨᱩ ᱯᱩᱨᱠᱷᱟᱹ ᱠᱚ ᱢᱮᱱᱟᱜ ᱠᱚᱣᱟ, ᱩᱱᱠᱩ ᱠᱚᱣᱟᱜ ᱥᱚᱞᱦᱟ ᱦᱟᱛᱟᱣ ᱞᱮᱠᱟ ᱛᱮᱜᱮ ᱵᱚᱱ ᱫᱟᱲᱮᱭᱟᱜᱼᱟ ᱥᱮ ᱪᱮᱫ, ᱚᱱᱟ ᱤᱧᱟᱹᱜ ᱢᱤᱫ ᱚᱯᱤᱱᱤᱭᱚᱱ ᱫᱚᱧ ᱮᱢ ᱞᱮᱫᱟ᱾ ᱡᱮ ᱠᱚᱨᱟᱣ ᱜᱮ ᱡᱟᱹᱨᱩᱲᱟ, ᱵᱟᱝ ᱠᱚᱨᱟᱣ ᱜᱮ ᱡᱟᱹᱨᱩᱲᱟ, ᱚᱱᱠᱟᱱᱟᱜ ᱠᱟᱛᱷᱟ ᱫᱚ ᱵᱟᱝ᱾ ᱡᱚᱛᱚ ᱦᱚᱲᱟᱜ ᱢᱤᱫᱴᱮᱡ ᱚᱯᱤᱱᱤᱭᱚᱱ ᱞᱮᱠᱟ ᱛᱮᱜᱮ ᱠᱚᱨᱟᱣ ᱡᱟᱹᱨᱩᱲᱟ᱾ ᱟᱨ ᱚᱱᱟ ᱦᱚᱭᱛᱳ ᱯᱨᱚᱥᱛᱟᱵ ᱨᱮ ᱯᱟᱥ ᱞᱮᱱ ᱠᱷᱟᱡ ᱛᱚᱵᱮ ᱱᱚᱝᱠᱟᱭᱟ᱾ ᱢᱮᱱᱠᱷᱟᱱ ᱱᱚᱣᱟ ᱥᱟᱫᱷᱟᱨᱚᱱ ᱠᱟᱛᱷᱟ ᱪᱮᱫ ᱵᱤᱛᱚᱨᱠᱚ ᱟᱹᱜᱩᱭ ᱡᱟᱹᱨᱩᱲ ᱢᱮᱱᱟᱜᱼᱟ? ᱟᱵᱚ ᱛᱤᱦᱤᱧ ᱛᱤᱱᱟᱹᱜ ᱴᱷᱮᱡ ᱠᱚ ᱵᱷᱟᱜᱽ ᱠᱟᱜ ᱵᱚᱱᱟ, ᱡᱚᱛᱚ ᱦᱚᱲ ᱵᱚᱱ ᱵᱟᱲᱟᱭ ᱜᱮᱭᱟ᱾ ᱢᱮᱱᱠᱷᱟᱱ ᱡᱟᱦᱮᱨ ᱥᱟᱹᱜᱩᱱ ᱵᱟᱹᱭᱥᱤ ᱟᱵᱚᱣᱟᱜ ᱥᱚᱢᱟᱡᱽ ᱨᱮ ᱢᱤᱫ ᱛᱮ ᱟᱹᱭᱩᱨᱮᱫ ᱵᱚᱱ ᱞᱟᱹᱜᱤᱫ ᱛᱮᱫᱚ ᱥᱟᱨᱦᱟᱣ ᱮᱭᱟ ᱵᱚᱱ᱾ ᱚᱠᱚᱭ ᱠᱚ ᱱᱚᱣᱟ ᱡᱟᱦᱮᱨ ᱥᱟᱹᱜᱩᱱ ᱵᱟᱹᱭᱥᱤ ᱠᱚ ᱡᱟᱱᱟᱢ ᱞᱮᱫ, ᱛᱤᱦᱤᱧ ᱥᱩᱯᱚᱞ ᱴᱩᱰᱩ, ᱢᱩᱱᱥᱤ ᱴᱩᱰᱩ, ᱱᱩᱠᱩ ᱠᱚ ᱦᱚᱛᱮ ᱛᱮ, ᱟᱨ ᱪᱚᱱᱫᱚᱱ ᱥᱮᱠᱷᱚᱨ ᱢᱟᱨᱟᱱᱰᱤ, ᱟᱨ ᱮᱢᱟᱱ ᱮᱢᱟᱱ ᱟᱨ ᱚᱱᱠᱟ ᱱᱚᱣᱟ ᱨᱮᱱ ᱟᱨᱦᱚᱸ ᱱᱚᱣᱟ ᱱᱟᱢᱟᱠᱚᱨᱚᱱ ᱠᱟᱜ ᱠᱚᱣᱟ ᱟᱵᱚᱨᱮᱱ ᱟᱹᱰᱤ ᱢᱟᱱᱚᱛᱟᱱ ᱠᱚᱵᱨᱟ ᱨᱮᱱ CNC Kanhu Murmu ᱢᱟᱱᱚᱛᱟᱱ ᱛᱤᱦᱤᱧ ᱦᱚᱭᱛᱳ ᱟᱵᱚ ᱛᱟᱞᱟᱨᱮ ᱱᱚᱰᱮ ᱵᱟᱹᱱᱩᱭᱟ, ᱚᱠᱟ ᱥᱮᱫ ᱪᱚᱝ ᱢᱮᱱᱟᱭᱟ, ᱥᱮ ᱚᱱᱛᱮ ᱠᱷᱚᱡ ᱜᱮ ᱦᱚᱭᱛᱳ ᱟᱥᱤᱨᱵᱟᱫᱽ ᱮ ᱮᱢᱟᱣᱟᱜᱼᱟᱭ᱾ ᱱᱚᱣᱟ ᱨᱮ ᱥᱟᱨᱦᱟᱣ ᱮᱭᱟᱹᱧ᱾ ᱩᱱᱤ ᱢᱤᱫ ᱞᱟᱛᱟᱨ ᱴᱚᱞᱟ ᱥᱚᱝᱜᱚᱴᱷᱚᱱ ᱨᱮ ᱛᱟᱦᱮᱸ ᱠᱟᱛᱮ ᱛᱤᱦᱤᱧ ᱟᱵᱚᱣᱟᱜ ᱱᱚᱣᱟ ᱥᱟᱶᱛᱟ ᱨᱮᱭᱟᱜ ᱧᱩᱛᱩᱢ ᱫᱚ ᱩᱱᱤᱜᱮ ᱱᱟᱢᱟᱠᱚᱨᱚᱱ ᱠᱟᱜᱼᱟ᱾ ᱚᱱᱟ ᱤᱭᱟᱹᱛᱮ ᱱᱚᱣᱟ ᱡᱟᱦᱮᱨ ᱥᱟᱹᱜᱩᱱ ᱵᱟᱹᱭᱥᱤ ᱨᱮ ᱱᱤᱛᱚᱜ ᱢᱮᱱ ᱞᱮᱠᱷᱟᱡ ᱮᱢ, ᱩᱱᱤᱜᱮ ᱪᱤᱯ ᱮᱰᱵᱷᱟᱭᱡᱟᱨ ᱞᱮᱠᱟ ᱢᱮᱱᱟᱭᱟ᱾ ᱟᱨ ᱱᱮᱦᱚᱨ ᱛᱟᱦᱮᱱ ᱠᱟᱱᱟ, ᱟᱨ ᱩᱱᱤ ᱥᱚᱸᱜᱮ ᱡᱟᱦᱮᱨ ᱥᱟᱹᱜᱩᱱ ᱵᱟᱹᱭᱥᱤ ᱟᱹᱰᱤ ᱚᱛᱚᱯᱚᱛᱚ ᱡᱚᱲᱤᱛᱚ ᱢᱮᱱᱟᱜᱼᱟ᱾ ᱟᱨ ᱚᱱᱠᱟᱜᱮ ᱟᱵᱚᱣᱟᱜ ᱱᱟᱜᱟᱢ ᱢᱤᱫᱴᱮᱡ ᱟᱥᱟᱢ ᱯᱚᱱᱚᱛ ᱨᱮᱭᱟᱜ 96 ᱥᱚᱱ ᱠᱷᱚᱡ 98 ᱥᱚᱱ ᱨᱮ ᱚᱠᱟ ᱫᱩᱞᱟᱹᱭ ᱦᱩᱞᱮ, ᱟᱨ ᱚᱱᱟ ᱩᱱᱢᱳᱪᱚᱱ, ᱢᱟᱱᱮ ᱢᱩᱠᱩᱞᱤ ᱩᱰᱷᱟᱹᱣ ᱛᱟᱭ ᱜᱮ ᱵᱟᱹᱠᱤ ᱢᱮᱱᱟᱜᱼᱟ᱾ ᱥᱟᱨᱦᱟᱣ ᱩᱱᱤ ᱢᱟᱦᱟᱥᱚᱭ, ᱟᱨ ᱡᱟᱦᱮᱨ ᱥᱟᱹᱜᱩᱱ ᱵᱟᱹᱭᱥᱤ ᱥᱮᱫ ᱠᱷᱚᱡ ᱟᱹᱰᱤ ᱟᱹᱰᱤ ᱟᱭᱢᱟ ᱠᱟᱹᱢᱤ ᱞᱟᱦᱟᱣ ᱠᱟᱫᱟ᱾ ᱦᱚᱭᱛᱳ ᱵᱚᱱ ᱧᱮᱞᱟ ᱟᱨ ᱩᱱ ᱞᱟᱦᱟ ᱡᱚᱛᱚ ᱦᱚᱲ ᱵᱚᱱ ᱯᱟᱲᱦᱟᱣᱟ᱾ ᱱᱚᱝᱠᱟᱱᱟᱜ ᱠᱟᱹᱢᱤ ᱦᱚᱨᱟ ᱠᱚ ᱛᱤᱦᱤᱧ ᱡᱟᱦᱮᱨ ᱥᱟᱹᱜᱩᱱ ᱵᱟᱹᱭᱥᱤ ᱦᱟᱛᱟᱣ ᱠᱟᱜᱼᱟ, ᱚᱱᱟ ᱤᱭᱟᱹᱛᱮ ᱵᱮᱠᱛᱤ ᱥᱟᱨᱛᱷᱚ ᱫᱚ ᱵᱟᱝ ᱠᱟᱱᱟ, ᱚᱱᱟ ᱫᱚ ᱡᱟᱹᱛᱤ ᱥᱟᱨᱛᱷᱚ ᱛᱮ ᱱᱮᱦᱚᱨ ᱛᱟᱦᱮᱱ ᱠᱟᱱᱟ᱾ ᱫᱟᱨᱟᱭ ᱠᱟᱱ 14 ᱛᱟᱹᱨᱤᱠᱷ ᱠᱷᱚᱱ 19 ᱛᱟᱹᱨᱤᱠᱷ ᱚᱠᱟ ᱟᱵᱚᱣᱟᱜ ᱯᱚᱨᱚᱵᱽ ᱨᱟᱡᱽᱦᱩᱣᱟ ᱛᱮ ᱛᱤᱦᱤᱧ ᱵᱚᱱ ᱱᱮᱰᱟ ᱜᱚᱸᱰᱟᱣ ᱟᱠᱟᱫ, ᱱᱚᱣᱟ ᱨᱮ ᱡᱚᱛᱚ ᱦᱚᱲ ᱥᱟᱹᱢᱤᱞ ᱛᱮᱵᱚᱱ ᱥᱚᱦᱨᱟᱭᱚᱜᱼᱟ, ᱡᱮᱢᱚᱱ ᱟᱞᱚᱵᱚᱱ ᱦᱟᱱᱛᱮ ᱱᱟᱛᱮ᱾ ᱦᱮᱸ, ᱟᱵᱚ ᱛᱟᱞᱟᱨᱮ ᱪᱮᱫ ᱪᱚᱝ ᱦᱟᱱᱛᱮ ᱱᱟᱛᱮ ᱢᱤᱫ ᱵᱟᱨ ᱠᱟᱛᱷᱟ ᱵᱟᱝ ᱜᱮ ᱡᱩᱨᱤᱭᱟᱵᱚᱱ ᱦᱟᱸᱜ, ᱢᱮᱱᱠᱷᱟᱱ ᱵᱤᱛᱚᱨᱠᱚ ᱡᱮᱢᱚᱱ ᱚᱠᱚᱭ ᱦᱚᱸ ᱟᱞᱚ ᱠᱚ ᱟᱹᱜᱩᱭ᱾ ᱟᱨ ᱢᱟᱹᱡᱷᱤ ᱵᱟᱵᱟ ᱠᱚᱧ ᱥᱟᱨᱦᱟᱣᱮᱫ ᱠᱚᱣᱟᱧ, ᱟᱵᱚᱣᱟᱜ ᱥᱚᱢᱟᱡᱽ ᱜᱮ ᱩᱱᱠᱩ ᱛᱤᱦᱤᱧ ᱠᱚ ᱴᱟᱨᱦᱟᱣ ᱟᱹᱜᱩ ᱠᱟᱜ ᱛᱟᱵᱚᱱᱟ ᱟᱨ ᱩᱱᱠᱩ ᱥᱮᱞᱩᱴ ᱠᱚ ᱡᱟᱹᱨᱩᱲ ᱢᱮᱱᱟᱜᱼᱟ᱾ ᱚᱱᱟ ᱤᱭᱟᱹᱛᱮ ᱤᱧ ᱦᱚᱧ ᱢᱮᱱᱫᱟ, ᱞᱟᱹᱴᱩ ᱢᱟᱨᱟᱝ ᱦᱚᱲ ᱫᱚᱧ ᱵᱟᱝ ᱠᱟᱱᱟ᱾ ᱢᱟᱹᱡᱷᱤ ᱟᱨ ᱢᱚᱬᱮ ᱦᱚᱲ ᱚᱠᱚᱭ ᱠᱚ ᱢᱮᱱᱮᱫ ᱠᱟᱱ, ᱱᱩᱠᱩ ᱠᱚ ᱞᱟᱹᱴᱩᱣᱟ᱾ ᱛᱮᱦᱮᱧ ᱢᱚᱬᱮ ᱦᱚᱲᱟᱜ ᱠᱟᱛᱷᱟ ᱵᱚᱱ ᱟᱹᱜᱩᱭᱟ᱾ ᱥᱮᱨᱮᱧ ᱛᱮᱦᱮᱧ ᱚᱠᱚᱭ ᱫᱚ ᱮᱭᱟᱭ, ᱢᱟᱱᱮ ᱮᱭᱟᱭ ᱠᱚᱭ ᱢᱮᱱᱟ, ᱛᱚ ᱱᱚᱰᱮ ᱟᱹᱰᱤ ᱢᱟᱨᱟᱝ ᱯᱷᱟᱨᱟᱠ ᱦᱤᱡᱩᱜ ᱠᱟᱱᱟ ᱦᱟᱸᱜ᱾ ᱚᱠᱚᱭ ᱫᱚ, ᱟᱫᱚ ᱱᱚᱣᱟ ᱠᱚ ᱡᱚᱛᱚ ᱦᱚᱲ ᱜᱩᱨᱩ ᱯᱩᱨᱠᱷᱟᱹ ᱴᱷᱮᱡ ᱠᱷᱚᱡ ᱦᱚᱭᱛᱳ ᱛᱩᱢᱟᱹᱞ ᱥᱮ ᱵᱟᱲᱟᱭ ᱡᱚᱝ ᱠᱟᱛᱮ ᱜᱮ ᱢᱤᱫᱴᱷᱮᱡᱚᱜ ᱢᱟ, ᱟᱨ ᱟᱹᱣᱨᱤ ᱢᱤᱫᱴᱷᱮᱡᱚᱜ ᱛᱮ ᱢᱤᱫᱴᱷᱮᱡᱚᱜ ᱞᱟᱹᱜᱤᱫ ᱜᱮ ᱡᱟᱦᱮᱨ ᱥᱟᱹᱜᱩᱱ ᱵᱟᱹᱭᱥᱤᱭᱟᱜ ᱟᱥᱚᱞ ᱢᱚᱴᱚ ᱠᱟᱱ ᱛᱟᱭᱟ᱾ ᱥᱟᱶ ᱥᱚᱸᱜᱮ ᱛᱮ ᱱᱤᱛᱚᱜ ᱥᱚᱢᱟᱡᱽ ᱨᱮ ᱵᱚᱦᱩᱛ ᱜᱮ ᱠᱟᱹᱢᱤ ᱵᱟᱹᱠᱤ ᱢᱮᱱᱟᱜᱼᱟ᱾ ᱠᱚᱢᱤᱴᱤᱭᱟᱜ ᱫᱚ ᱚᱱᱟ ᱠᱚ ᱧᱮᱞ ᱛᱚᱫᱟᱨᱚᱛ ᱞᱟᱹᱜᱤᱫ ᱠᱟᱱ ᱜᱮᱭᱟ ᱡᱟᱦᱮᱨ ᱥᱟᱹᱜᱩᱱ ᱵᱟᱹᱭᱥᱤ ᱨᱮᱱᱟᱜ ᱟᱥᱚᱞ ᱛᱮᱦᱮᱧ ᱠᱟᱹᱢᱤᱭᱮᱫ ᱠᱟᱱ ᱨᱮᱭᱟᱜ ᱩᱫᱽᱫᱮᱥᱥᱚ᱾ ᱛᱚ ᱱᱤᱭᱟᱹ ᱠᱚ ᱨᱚᱲ ᱥᱟᱢ ᱠᱟᱛᱮ ᱜᱮ ᱤᱧᱟᱹᱜ ᱱᱚᱣᱟ ᱜᱟᱞᱢᱟᱨᱟᱣ ᱫᱚᱧ ᱢᱩᱪᱟᱹᱫ ᱮᱫ ᱠᱟᱱᱟ᱾ ᱥᱟᱱᱟᱢ ᱠᱚ ᱡᱚᱦᱟᱨ᱾ ᱟᱥᱟᱢ ᱯᱷᱳᱠᱟᱥ᱾